ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱟᱹᱠᱷᱤᱨ ᱡᱟᱦᱟᱸᱭ ᱦᱚᱲ ᱵᱤᱧ ᱠᱚ ᱜᱮᱨᱮᱫ ᱠᱚᱣᱟ, ᱩᱱᱠᱩ ᱠᱚ ᱜᱚᱡᱚᱜ ᱠᱟᱱᱟ, ᱛᱚ ᱪᱮᱫ ᱠᱷᱟᱹᱛᱤᱨ ᱛᱮ ᱩᱱᱠᱩ ᱜᱟᱰᱟ ᱨᱮᱠᱚ ᱟᱹᱛᱩᱭᱮᱫ ᱠᱚᱣᱟ? ᱜᱟᱛᱮ ᱠᱚ, ᱟᱭᱢᱟ ᱜᱟᱱ ᱦᱚᱲ ᱱᱚᱣᱟ ᱯᱮ ᱠᱚᱢᱮᱱᱴ ᱞᱮᱫᱟ ᱠᱤ ᱱᱚᱣᱟ ᱵᱟᱨᱮ ᱛᱮ ᱠᱩᱪ ᱢᱤᱫᱴᱮᱱ ᱵᱷᱤᱰᱤᱭᱳ ᱵᱮᱱᱟᱣ ᱢᱮ᱾ ᱜᱟᱛᱮ ᱠᱚ, ᱱᱚᱣᱟ ᱵᱟᱨᱮ ᱨᱤᱧ ᱨᱤᱥᱟᱨᱪ ᱠᱮᱫᱟ, ᱟᱨ ᱨᱤᱥᱟᱨᱪ ᱨᱮ ᱯᱟᱛᱟ ᱪᱟᱞᱟᱣ ᱮᱱᱟ ᱠᱤ ᱚᱱᱠᱟ ᱫᱚ ᱠᱳᱭ ᱵᱷᱤ ᱢᱚᱛᱞᱚᱵ ᱥᱟᱭᱮᱱᱴᱤᱯᱷᱤᱠ ᱛᱟᱹᱨᱤᱠᱟ ᱵᱟᱹᱱᱩᱜᱼᱟ, ᱭᱟ ᱥᱟᱭᱮᱱᱥ ᱫᱚ ᱱᱚᱣᱟ ᱠᱟᱛᱷᱟ ᱵᱤᱞᱠᱩᱞ ᱵᱟᱭ ᱢᱟᱱᱟᱣ ᱮᱫᱟ᱾ ᱱᱚᱣᱟ ᱫᱚ ᱢᱤᱫᱴᱮᱡ ᱯᱩᱨᱟᱱᱟ ᱯᱚᱨᱚᱢᱯᱚᱨᱟ ᱠᱟᱱᱟ, ᱟᱨ ᱱᱚᱣᱟ ᱯᱚᱨᱚᱢᱯᱚᱨᱟ ᱨᱮᱫᱚ ᱢᱮᱱ ᱢᱮᱱᱟᱜᱼᱟ ᱠᱤ ᱟᱜᱟᱨ ᱡᱟᱦᱟᱸᱭ ᱤᱱᱥᱟᱱ ᱵᱤᱧ ᱜᱮᱨ ᱛᱮ ᱜᱚᱡᱚᱜ ᱠᱟᱱᱟᱭ, ᱛᱚ ᱩᱱᱤ ᱜᱟᱰᱟ ᱨᱮᱠᱚ ᱟᱹᱛᱩᱭᱮᱫ ᱠᱚᱣᱟ᱾ ᱪᱮᱫᱟᱜ ᱥᱮ ᱱᱚᱝᱠᱟ ᱢᱟᱱᱱᱟ ᱢᱮᱱᱟᱜᱼᱟ ᱠᱤ ᱩᱱᱠᱩ ᱫᱚ ᱠᱩᱪ ᱫᱤᱱ ᱵᱟᱫ ᱩᱱᱠᱩᱣᱟᱜ ᱡᱟᱦᱟᱸ ᱵᱤᱥ ᱢᱮᱱᱟᱜᱼᱟ, ᱫᱟᱜ ᱠᱮ ᱠᱟᱨᱚᱱ ᱚᱱᱟ ᱵᱤᱥ ᱨᱮᱱᱟᱜ ᱡᱟᱦᱟᱸ ᱤᱯᱷᱮᱠᱴ ᱦᱩᱭᱩᱜ ᱠᱟᱱᱟ, ᱚᱱᱟ ᱠᱚᱢ ᱯᱟᱲᱟᱜ ᱠᱟᱱᱟ ᱟᱨ ᱢᱤᱫ ᱫᱤᱱ ᱦᱚᱲ ᱡᱤᱣᱮᱫ ᱠᱟᱛᱮ ᱠᱚ ᱨᱩᱣᱟᱹᱲ ᱠᱟᱱᱟ᱾ ᱟᱭᱢᱟ ᱜᱟᱱ ᱥᱟᱱᱛᱷᱟᱞᱤ ᱨᱮᱱᱟᱜ ᱱᱚᱝᱠᱟ ᱯᱷᱤᱞᱢ ᱠᱚᱨᱮ ᱵᱚᱱ ᱧᱮᱞ ᱪᱩᱠᱟᱹᱣ ᱠᱟᱜᱼᱟ, ᱱᱚᱝᱠᱟ ᱜᱷᱚᱴᱱᱟ ᱠᱚ ᱩᱫᱩᱜ ᱪᱩᱠᱟᱹᱣ ᱠᱟᱜᱼᱟ᱾ ᱜᱟᱛᱮ ᱠᱚ, ᱞᱮᱠᱤᱱ ᱟᱜᱟᱨ ᱥᱟᱭᱮᱱᱥ ᱨᱮᱱᱟᱜ ᱠᱟᱛᱷᱟ ᱵᱚᱱ ᱟᱸᱡᱚᱢ ᱠᱷᱟᱡ ᱫᱚ ᱱᱚᱝᱠᱟ ᱫᱚ ᱠᱳᱭ ᱵᱷᱤ ᱵᱟᱛ ᱵᱟᱹᱱᱩᱜᱼᱟ ᱠᱤ ᱦᱚᱲ ᱫᱩᱵᱟᱨᱟ ᱣᱟᱯᱟᱥ ᱛᱮ ᱡᱤᱣᱮᱫ ᱠᱟᱛᱮ ᱠᱚ ᱨᱩᱣᱟᱹᱲᱟ᱾ ᱪᱮᱫᱟᱜ ᱥᱮ ᱟᱜᱟᱨ ᱵᱤᱧ ᱨᱮᱱᱟᱜ ᱯᱨᱚᱡᱟᱛᱤ ᱨᱮᱱᱟᱜ ᱵᱚᱱ ᱠᱟᱛᱷᱟᱭ ᱠᱷᱟᱱ ᱫᱚ ᱯᱩᱨᱟᱹ ᱣᱟᱨᱞᱰ ᱨᱮ 3000 ᱯᱨᱚᱡᱟᱛᱤ ᱵᱤᱧ ᱠᱚ ᱧᱟᱢᱚᱜ ᱠᱟᱱᱟ, ᱚᱱᱟ ᱨᱮ 270 ᱯᱨᱚᱡᱟᱛᱤ ᱟᱵᱚᱣᱟᱜ ᱵᱷᱟᱨᱚᱛ ᱫᱮᱥ ᱨᱮ ᱢᱮᱱᱟᱜ ᱠᱚᱣᱟ᱾ ᱚᱱᱟ ᱨᱮᱵᱚᱱ ᱢᱮᱱ ᱫᱟᱲᱮᱭᱟᱜᱼᱟ ᱵᱷᱟᱨᱚᱛ ᱫᱤᱥᱚᱢ ᱨᱮ ᱴᱳᱴᱟᱞ 270 ᱨᱮ 220 ᱫᱚ ᱱᱚᱱ ᱴᱚᱠᱥᱤᱠ ᱢᱮᱱᱟᱜ ᱠᱚᱣᱟ᱾ ᱱᱚᱱ ᱴᱚᱠᱥᱤᱠ ᱫᱚ ᱚᱱᱠᱟᱱᱤᱡ ᱵᱤᱧ ᱵᱚᱱ ᱢᱮᱛᱟᱣ ᱠᱚᱣᱟ ᱡᱟᱦᱟᱸ ᱴᱷᱮᱡ ᱠᱳᱭ ᱵᱷᱤ ᱵᱤᱥ ᱨᱮᱱᱟᱜ ᱢᱚᱛᱞᱚᱵ ᱟᱥᱟᱨ ᱵᱟᱝ ᱯᱟᱲᱟᱜ ᱠᱟᱱᱟ ᱤᱱᱥᱟᱱ ᱴᱷᱮᱡ᱾ ᱞᱮᱠᱤᱱ ᱠᱟᱵᱷᱤ ᱠᱟᱵᱷᱤ ᱚᱱᱠᱟᱱᱟᱜ ᱢᱚᱛᱞᱚᱵ ᱢᱤᱥᱠᱚᱱᱥᱮᱯᱥᱚᱱ ᱦᱩᱭᱩᱜ ᱠᱟᱱᱟ, ᱡᱟᱦᱟᱸ ᱣᱟᱡᱟ ᱛᱮ ᱢᱚᱛᱞᱚᱵ ᱱᱚᱱ ᱴᱚᱠᱥᱤᱠ ᱵᱤᱧ ᱦᱚᱸᱠᱚ ᱜᱮᱨᱮᱫ ᱵᱚᱱᱟ ᱟᱨ ᱟᱵᱚ ᱟᱥ ᱯᱟᱥ ᱨᱮ ᱡᱷᱟᱲ ᱯᱷᱩᱸᱠ ᱠᱮ ᱣᱟᱡᱟ ᱛᱮᱵᱚᱱ ᱵᱮᱥᱚᱜ ᱠᱟᱱᱟ ᱟᱨ ᱵᱚᱱ ᱢᱮᱱᱫᱟ ᱠᱤ ᱡᱷᱟᱲ ᱯᱷᱩᱸᱠ ᱭᱟ ᱛᱚ ᱟᱫᱟᱨ ᱡᱟᱦᱟᱸ ᱟᱱᱫᱷᱵᱤᱥᱣᱟᱥ ᱢᱮᱱᱟᱜᱼᱟ ᱚᱱᱟ ᱵᱚᱞᱮ ᱠᱟᱹᱢᱤᱭᱮᱫ ᱜᱮᱭᱟ᱾ ᱞᱮᱠᱤᱱ ᱚᱱᱠᱟᱱᱟᱜ ᱫᱚ ᱠᱳᱭ ᱵᱷᱤ ᱵᱟᱛ ᱵᱟᱹᱱᱩᱜᱼᱟ᱾ ᱟᱜᱟᱨ ᱢᱟᱱ ᱞᱮᱛᱮ ᱴᱚᱠᱥᱤᱠ ᱵᱤᱧ ᱮ ᱜᱮᱨ ᱠᱮᱫ ᱢᱮᱭᱟ, ᱢᱮᱱᱠᱷᱟᱱ ᱟᱭᱢᱟ ᱞᱮᱠᱟᱱᱟᱜ ᱵᱤᱧ ᱢᱮᱱᱟᱜ ᱠᱚᱣᱟ, ᱩᱱᱠᱩᱣᱟᱜ ᱟᱭᱢᱟ ᱞᱮᱠᱟᱱᱟᱜ ᱮᱱᱴᱤ ᱵᱷᱮᱱᱚᱢ ᱵᱮᱱᱟᱣ ᱪᱩᱠᱟᱹᱣ ᱠᱟᱱᱟ ᱥᱟᱭᱮᱱᱴᱤᱯᱷᱤᱠ ᱛᱟᱹᱨᱤᱠᱮ ᱛᱮ᱾ ᱟᱜᱟᱨ ᱠᱳᱭ ᱵᱷᱤ ᱮᱱᱴᱤ ᱵᱷᱮᱱᱚᱢ ᱴᱟᱭᱤᱢ ᱨᱮ ᱵᱟᱢ ᱧᱟᱢ ᱞᱮᱫᱟ ᱛᱚ ᱩᱱᱤ ᱤᱱᱥᱟᱱ ᱫᱚ ᱡᱤᱣᱮᱫ ᱟᱢ ᱵᱟᱢ ᱛᱟᱦᱮᱸ ᱨᱩᱣᱟᱹᱲ ᱫᱟᱲᱮᱭᱟᱜᱼᱟ᱾ ᱟᱨ ᱱᱚᱣᱟ ᱜᱮ ᱥᱟᱹᱨᱤ ᱠᱟᱛᱷᱟ ᱠᱟᱱᱟ᱾ ᱡᱟᱦᱟᱸ ᱛᱤᱱᱟᱹᱜ ᱜᱮ ᱯᱚᱨᱚᱢᱯᱚᱨᱟ ᱢᱮᱱᱟᱜᱼᱟ ᱚᱱᱟ ᱫᱚ ᱟᱞᱟᱜᱽ ᱪᱤᱡᱽ ᱠᱟᱱᱟ, ᱟᱞᱟᱜᱽ ᱡᱟᱭᱜᱟ ᱨᱮ ᱢᱮᱱᱟᱜᱼᱟ, ᱞᱮᱠᱤᱱ ᱚᱱᱟ ᱫᱚ ᱟᱯᱞᱤᱠᱮᱵᱚᱞ ᱨᱤᱭᱮᱞ ᱞᱟᱭᱤᱯᱷ ᱨᱮᱫᱚ ᱵᱟᱹᱱᱩᱜᱼᱟ᱾ ᱱᱚᱣᱟ ᱠᱟᱛᱷᱟ ᱫᱚ ᱵᱤᱞᱠᱩᱞ ᱥᱟᱹᱨᱤ ᱜᱮᱭᱟ ᱜᱟᱛᱮ ᱠᱚ᱾ ᱛᱚ ᱵᱟᱥ ᱱᱚᱣᱟ ᱜᱮ ᱦᱮᱱᱟᱜᱼᱟ ᱠᱤ ᱞᱟᱦᱟ ᱠᱷᱚᱱ ᱡᱟᱦᱟᱸ ᱯᱚᱨᱚᱢᱯᱚᱨᱟ ᱪᱟᱞᱟᱣ ᱦᱮᱡ ᱠᱟᱱᱟ, ᱵᱟᱥ ᱚᱱᱟ ᱦᱤᱥᱟᱹᱵ ᱛᱮᱜᱮ ᱦᱚᱲ ᱠᱚ ᱪᱟᱞᱟᱜ ᱠᱟᱱᱟ᱾ ᱵᱟᱹᱠᱤ ᱱᱤᱛᱚᱜ ᱡᱟᱦᱟᱸ ᱞᱮᱠᱟᱛᱮ ᱱᱟᱭᱟ ᱡᱮᱱᱟᱨᱮᱥᱚᱱ ᱦᱮᱡ ᱪᱩᱠᱟᱹᱣ ᱠᱟᱱᱟ, ᱱᱤᱛᱚᱜ ᱟᱵᱚᱣᱟᱜ ᱡᱟᱦᱟᱸ ᱥᱟᱭᱮᱱᱴᱤᱯᱷᱤᱠ ᱪᱤᱡᱽ ᱩᱱᱟᱹᱜ ᱡᱟᱫᱟ ᱰᱮᱵᱷᱞᱚᱯ ᱪᱩᱠᱟᱹᱣ ᱠᱟᱱᱟ, ᱞᱮᱠᱤᱱ ᱯᱷᱤᱨ ᱵᱷᱤ ᱟᱭᱢᱟ ᱜᱟᱱ ᱦᱚᱲ, ᱟᱭᱢᱟ ᱜᱟᱱ ᱥᱚᱢᱟᱡᱽ ᱟᱵᱚᱣᱟᱜ ᱵᱷᱟᱨᱚᱛ ᱫᱤᱥᱚᱢ ᱨᱮ ᱚᱱᱠᱟ ᱚᱱᱠᱟ ᱢᱮᱱᱟᱜ ᱠᱚᱣᱟ ᱡᱟᱦᱟᱸ ᱫᱚ ᱱᱤᱛᱚᱜ ᱯᱩᱨᱟᱱᱟ ᱯᱚᱨᱚᱢᱯᱚᱨᱟ ᱜᱮᱠᱚ ᱯᱷᱚᱞᱳᱭᱮᱫᱟ᱾ ᱛᱚ ᱜᱟᱛᱮ ᱠᱚ, ᱥᱟᱪ ᱫᱚ ᱱᱚᱣᱟ ᱠᱟᱱ ᱜᱮᱭᱟ ᱠᱤ ᱟᱜᱟᱨ ᱢᱟᱱ ᱞᱮᱛᱮ ᱠᱳᱭ ᱤᱱᱥᱟᱱ ᱟᱜᱟᱨ ᱥᱱᱮᱠ ᱵᱟᱭᱤᱴ ᱠᱮᱫᱮᱭᱟ, ᱢᱮᱱᱠᱷᱟᱱ ᱥᱟᱱᱟᱢ ᱠᱷᱚᱱ ᱯᱷᱟᱥᱴ ᱥᱴᱮᱯ ᱫᱚ ᱦᱩᱭᱩᱜ ᱠᱟᱱᱟ ᱦᱚᱥᱯᱤᱴᱟᱞ᱾ ᱦᱚᱥᱯᱤᱴᱟᱞ ᱨᱮ ᱥᱟᱹᱦᱤ ᱮᱱᱴᱤ ᱵᱷᱮᱱᱚᱢ ᱟᱨ ᱥᱟᱹᱦᱤ ᱴᱟᱭᱤᱢ ᱨᱮ ᱛᱟᱵ ᱜᱮ ᱩᱱᱤ ᱤᱱᱥᱟᱱ ᱫᱚ ᱫᱩᱵᱟᱨᱟᱭ ᱨᱤᱠᱚᱵᱷᱟᱨ ᱫᱟᱲᱮᱭᱟᱜᱼᱟ᱾ ᱵᱟᱠᱤ ᱠᱳᱭ ᱵᱷᱤ ᱚᱱᱠᱟ ᱚᱯᱥᱮᱱ ᱵᱟᱹᱱᱩᱜᱼᱟ᱾ ᱜᱩᱨᱤᱡ ᱨᱮ ᱟᱭᱢᱟ ᱦᱚᱲ ᱠᱚ ᱛᱚᱯᱟᱭᱮᱫ ᱠᱚᱣᱟ, ᱟᱭᱢᱟ ᱦᱚᱲ ᱜᱟᱰᱟ ᱨᱮᱠᱚ ᱟᱹᱛᱩᱭᱮᱫ ᱠᱚᱣᱟ, ᱞᱮᱠᱤᱱ ᱱᱚᱝᱠᱟᱛᱮ ᱵᱟᱧᱪᱟᱜ ᱫᱚ ᱤᱢᱯᱚᱥᱤᱵᱚᱞ ᱜᱮᱭᱟ ᱜᱟᱛᱮ ᱠᱚ᱾ ᱵᱟᱥ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱵᱟᱠᱤ ᱠᱳᱭ ᱵᱷᱤ ᱚᱱᱠᱟᱱᱟᱜ ᱟᱱᱫᱷᱵᱤᱥᱣᱟᱥ ᱪᱤᱡᱽ ᱠᱟᱱ ᱜᱮᱭᱟ ᱱᱚᱣᱟ ᱫᱚ, ᱠᱤ ᱜᱟᱰᱟ ᱨᱮᱢ ᱟᱹᱛᱩᱭ ᱠᱷᱟᱡ ᱦᱚᱲ ᱡᱤᱣᱮᱫ ᱠᱟᱛᱮ ᱨᱩᱣᱟᱹᱲᱟᱭ ᱟᱨ ᱜᱩᱨᱤᱡ ᱨᱮᱢ ᱛᱚᱯᱟᱭ ᱠᱷᱟᱡ, ᱭᱟ ᱟᱭᱢᱟ ᱜᱟᱱ ᱦᱟᱺᱰᱤ ᱠᱚᱠᱚ ᱧᱩ ᱦᱚᱪᱚᱭᱮᱫ ᱠᱚᱣᱟ ᱠᱤ ᱟᱞᱠᱳᱦᱚᱞ ᱮᱱᱴᱤ ᱵᱷᱮᱱᱚᱢ ᱮ ᱠᱷᱟᱛᱚᱢ ᱛᱟᱦᱮᱱᱟ, ᱵᱟᱠᱤ ᱚᱱᱠᱟᱱᱟᱜ ᱫᱚ ᱠᱳᱭ ᱵᱷᱤ ᱢᱚᱛᱞᱚᱵ ᱥᱟᱦᱤ ᱛᱟᱹᱨᱤᱠᱟ ᱫᱚ ᱵᱟᱝ ᱠᱟᱱᱟ ᱜᱟᱛᱮ ᱠᱚ᱾ ᱛᱚ ᱵᱟᱥ, ᱱᱚᱣᱟ ᱤᱱᱯᱷᱚᱨᱢᱮᱥᱚᱱ ᱜᱮ ᱛᱟᱦᱮᱸ ᱞᱮᱱᱟ ᱛᱮᱦᱮᱧᱟᱜ ᱱᱚᱣᱟ ᱵᱷᱤᱰᱤᱭᱳ ᱨᱮᱫᱚ᱾ ᱟᱨ ᱠᱳᱭ ᱵᱷᱤ ᱪᱤᱡᱽ ᱟᱜᱟᱨ ᱱᱚᱝᱠᱟ ᱦᱩᱭᱩᱜ ᱠᱟᱱ ᱛᱟᱵᱚᱱᱟ, ᱥᱟᱱᱟᱢ ᱠᱚ ᱯᱮᱦᱞᱮ ᱦᱚᱥᱯᱤᱴᱟᱞ ᱵᱷᱤᱡᱤᱴ ᱛᱟᱵᱚᱱ ᱯᱮ᱾ ᱩᱥᱠᱮ ᱵᱟᱫ ᱩᱱᱤ ᱡᱟᱦᱟᱸᱭ ᱵᱤᱧ ᱮ ᱛᱟᱦᱮᱱᱟ, ᱩᱱᱤᱭᱟᱜ ᱟᱪᱪᱷᱟ ᱛᱮ ᱩᱨᱩᱢ ᱦᱩᱭᱩᱜ ᱪᱟᱦᱤᱭᱮ, ᱛᱟᱠᱤ ᱥᱟᱦᱤ ᱥᱚᱢᱚᱭ ᱨᱮ ᱥᱟᱦᱤ ᱮᱱᱴᱤ ᱵᱷᱮᱱᱚᱢ ᱩᱱᱤ ᱮᱢ ᱫᱟᱲᱮᱭᱟᱭ ᱢᱟ, ᱩᱱᱤ ᱯᱮᱥᱮᱱᱴ ᱭᱟ ᱢᱟᱹᱨᱤᱡ ᱡᱟᱦᱟᱸᱭ ᱜᱮᱵᱚᱱ ᱢᱮᱱ ᱫᱟᱲᱮᱭᱟᱭᱟ ᱜᱟᱛᱮ ᱠᱚ᱾ ᱵᱟᱥ, ᱱᱚᱣᱟ ᱤᱱᱯᱷᱚᱨᱢᱮᱥᱚᱱ ᱜᱮ ᱛᱟᱦᱮᱸ ᱞᱮᱱᱟ᱾ ᱠᱳᱭ ᱵᱷᱤ ᱟᱱᱫᱷᱵᱤᱥᱣᱟᱥ ᱫᱚ ᱟᱞᱚᱯᱮ ᱯᱷᱚᱞᱳᱭ ᱛᱟᱵᱚᱱᱟ, ᱪᱮᱫᱟᱜ ᱥᱮ ᱱᱤᱛᱚᱜ ᱵᱚᱦᱚᱛ ᱡᱟᱫᱟ ᱥᱟᱭᱮᱱᱥ ᱞᱟᱦᱟ ᱪᱩᱠᱟᱹᱣ ᱠᱟᱱᱟ᱾ ᱟᱨ ᱥᱟᱭᱮᱱᱥ ᱜᱮ ᱢᱤᱫᱴᱮᱡ ᱚᱱᱠᱟᱱᱟᱜ ᱪᱤᱡᱽ ᱠᱟᱱᱟ ᱡᱟᱦᱟᱸ ᱫᱚ ᱟᱵᱚᱣᱟᱜ ᱨᱤᱭᱮᱞ ᱞᱟᱭᱤᱯᱷ ᱨᱮ ᱮᱯᱞᱤᱠᱮᱵᱚᱞ ᱢᱮᱱᱟᱜᱼᱟ᱾ ᱵᱟᱠᱤ ᱟᱫᱟᱨ ᱪᱤᱡᱽ ᱯᱮ ᱢᱟᱱᱟᱣ ᱫᱟ, ᱢᱟᱱᱟᱣ ᱯᱮ, ᱠᱳᱭ ᱫᱤᱠᱠᱟᱛ ᱵᱟᱹᱱᱩᱜᱼᱟ, ᱞᱮᱠᱤᱱ ᱚᱱᱟ ᱫᱚ ᱥᱮᱠᱮᱱᱰᱟᱨᱤ ᱪᱤᱡᱽ ᱦᱩᱭᱩᱜ ᱪᱟᱦᱤᱭᱮ, ᱯᱨᱟᱭᱢᱟᱨᱤ ᱪᱤᱡᱽ ᱫᱚ ᱵᱟᱝ ᱦᱩᱭᱩᱜ ᱪᱟᱦᱤᱭᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ ᱚᱱᱟ ᱞᱟᱹᱜᱤᱫ ᱛᱮ᱾